ᱡᱚᱦᱟᱨ ᱜᱟᱛᱮ ᱠᱚ᱾ ᱡᱚᱱᱚᱡᱟᱛᱤ ᱛᱟᱹᱞᱤᱠᱟ ᱵᱷᱩᱠᱛᱚ ᱫᱟᱹᱵᱤ ᱛᱮ ᱜᱚᱛᱚ ᱯᱟᱨᱚᱢᱮᱱ ᱵᱩᱫᱷᱵᱟᱨ ᱠᱷᱚᱱ ᱠᱷᱚᱲᱚᱜᱽᱯᱩᱨ ᱜᱨᱟᱢᱤᱱ ᱠᱷᱮᱢᱟᱥᱩᱞᱤ ᱨᱮ ᱠᱩᱲᱢᱤ ᱠᱚᱣᱟᱜ ᱨᱮᱞ ᱚᱵᱚᱨᱳᱫᱷ ᱪᱟᱞᱟᱜ ᱠᱟᱱᱟ᱾ ᱱᱚᱣᱟ ᱠᱷᱟᱹᱛᱤᱨ ᱛᱮ ᱠᱳᱞᱠᱟᱛᱟ ᱢᱩᱢᱵᱟᱭ 6 ᱱᱚᱢᱵᱚᱨ ᱥᱚᱲᱚᱠ ᱯᱟᱥᱟᱯᱟᱥᱤ ᱴᱟᱴᱟᱱᱚᱜᱚᱨ, ᱵᱤᱞᱟᱥᱯᱩᱨ ᱟᱨ ᱢᱩᱢᱵᱟᱭ ᱨᱮᱞ ᱚᱵᱚᱨᱳᱫᱷ ᱰᱟᱦᱟᱨ ᱟᱨ ᱦᱚᱸ ᱨᱮᱞ ᱚᱵᱚᱨᱳᱫᱷ ᱪᱟᱞᱟᱜ ᱠᱟᱱᱟ, ᱡᱟᱦᱟᱸ ᱫᱚ ᱯᱩᱨᱩᱞᱤᱭᱟᱹ ᱟᱫᱽᱨᱟ ᱪᱟᱱᱰᱤᱞ ᱥᱟᱠᱷᱟ ᱥᱴᱮᱥᱚᱱ ᱨᱮᱦᱚᱸ᱾ ᱱᱚᱣᱟ ᱠᱷᱟᱹᱛᱤᱨ ᱛᱮ 200 ᱠᱷᱚᱱ ᱦᱚᱸ ᱵᱟᱹᱲᱛᱤ ᱴᱨᱮᱱ ᱵᱟᱹᱛᱤᱞ ᱦᱩᱭ ᱟᱠᱟᱱᱟ᱾ ᱟᱭᱢᱟ ᱢᱩᱢᱵᱟᱭ ᱪᱟᱞᱟᱜ ᱴᱨᱮᱱ ᱦᱚᱸ ᱵᱟᱹᱛᱤᱞ ᱟᱠᱟᱱᱟ᱾ ᱨᱮᱞ ᱥᱚᱨᱠᱟᱨᱟᱜ ᱱᱤᱛᱚᱜ ᱦᱟᱹᱵᱤᱡ ᱛᱮ 40 ᱠᱳᱴᱤ ᱴᱟᱠᱟ ᱞᱳᱠᱥᱟᱱ ᱟᱠᱟᱱᱟ ᱟᱨ ᱱᱤᱛᱚᱜ ᱦᱚᱸ ᱵᱟᱹᱲᱛᱤ ᱢᱮᱱᱟᱜᱼᱟ 12 ᱠᱳᱴᱤ ᱴᱟᱠᱟ᱾ ᱠᱩᱲᱢᱤ ᱥᱚᱢᱟᱡᱽ ᱨᱮ ᱚᱡᱤᱛ ᱢᱟᱦᱟᱛᱚᱭ ᱢᱮᱱ ᱟᱠᱟᱫᱟ, ᱱᱩᱭ ᱥᱚᱨᱠᱟᱨ ᱡᱩᱫᱤ ᱵᱟᱭ ᱵᱟᱛᱟᱣ ᱞᱮ ᱥᱮ ᱟᱞᱮ ᱟᱹᱫᱤᱵᱟᱹᱥᱤ ᱥᱚᱢᱟᱡᱽ ᱨᱮ ᱵᱟᱭ ᱞᱮᱠᱷᱟ ᱞᱮ ᱥᱮ ᱠᱳᱴᱟ ᱨᱮ ᱵᱟᱭ ᱵᱚᱞᱚ ᱞᱮ, ᱛᱟᱦᱞᱮ ᱟᱞᱮᱭᱟᱜ ᱚᱱᱟ ᱨᱮᱞ ᱚᱵᱚᱨᱳᱫᱷ ᱵᱟᱞᱮ ᱵᱟᱛᱟᱣ ᱫᱟ ᱟᱨ ᱨᱮᱞ ᱚᱵᱚᱨᱳᱫᱷ ᱠᱷᱚᱱ ᱟᱞᱮ ᱵᱟᱞᱮ ᱚᱪᱚᱜᱼᱟ ᱢᱮᱱᱛᱮ ᱱᱩᱭ ᱚᱡᱤᱛ ᱢᱟᱦᱟᱛᱚᱭ ᱢᱮᱱ ᱟᱠᱟᱫᱟ ᱡᱮ ᱟᱞᱮ ᱫᱚ ᱟᱹᱫᱤᱵᱟᱹᱥᱤ ᱠᱳᱴᱟ ᱨᱮ ᱵᱚᱞᱚ ᱞᱟᱹᱜᱤᱫ ᱦᱩᱭᱩᱜᱼᱟ, ᱵᱚᱞᱚ ᱜᱮ ᱦᱩᱭᱩᱜ ᱞᱮᱭᱟ, ᱟᱨ ᱵᱟᱝᱠᱷᱟᱱ ᱱᱚᱣᱟ ᱨᱮᱞ ᱚᱵᱚᱨᱳᱫᱷ ᱠᱷᱚᱱ ᱵᱟᱞᱮ ᱚᱪᱚᱜᱼᱟ᱾ ᱛᱤᱱᱟᱹᱜ ᱫᱤᱱ ᱱᱩᱭ ᱥᱚᱨᱠᱟᱨ ᱵᱟᱭ ᱵᱟᱛᱟᱣᱟ, ᱩᱱᱟᱹᱜ ᱫᱤᱱ ᱱᱚᱣᱟ ᱨᱮᱞ ᱚᱵᱚᱨᱳᱫᱷ ᱨᱮ ᱟᱞᱮ ᱞᱮ ᱛᱤᱸᱜᱩ ᱛᱟᱦᱮᱱᱟ᱾ ᱛᱚᱵᱮ ᱟᱢᱮᱢ ᱵᱩᱡᱮᱫ ᱠᱟᱱ ᱜᱮᱭᱟ ᱡᱮ ᱱᱩᱠᱩ ᱠᱩᱲᱢᱤ ᱥᱚᱢᱟᱡᱽ ᱟᱹᱫᱤᱵᱟᱹᱥᱤ ᱥᱚᱢᱟᱡᱽ ᱛᱮ ᱵᱚᱞᱚᱜ ᱞᱟᱹᱜᱤᱫ ᱛᱮ ᱪᱮᱫ ᱠᱚ ᱪᱤᱠᱟᱹᱭᱮᱫ ᱠᱟᱱᱟ᱾ ᱛᱚᱵᱮ ᱟᱢᱟᱜ ᱚᱱᱛᱚᱨ ᱨᱮ ᱥᱮᱸᱜᱮᱞ ᱡᱩᱞᱩᱜᱼᱟ ᱥᱮ ᱵᱟᱝ ᱡᱩᱞᱩᱜᱼᱟ, ᱱᱚᱣᱟ ᱫᱚ ᱟᱢᱟᱜ ᱜᱮ ᱚᱯᱤᱱᱤᱭᱚᱱ᱾ ᱟᱨ ᱱᱚᱣᱟ ᱠᱷᱚᱵᱚᱨ ᱵᱟᱰᱟᱭ ᱥᱟᱶ ᱥᱟᱶ ᱛᱮᱜᱮ ᱢᱚᱱᱮ ᱨᱮ ᱡᱟᱹᱥᱛᱤ ᱜᱮ ᱟᱹᱫᱤᱵᱟᱹᱥᱤ ᱥᱚᱢᱟᱡᱽ ᱨᱮ ᱡᱟᱦᱟᱸ ᱛᱤᱱᱟᱹᱜ ᱜᱮ ᱥᱟᱱᱛᱟᱞ ᱥᱮ ᱟᱭᱢᱟ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱚᱱᱛᱚᱨ ᱨᱮ ᱥᱮᱸᱜᱮᱞ ᱡᱩᱞᱩᱜ ᱜᱮᱭᱟ, ᱱᱤᱥᱪᱚᱭ ᱥᱮᱸᱜᱮᱞ ᱡᱩᱞᱩᱜ ᱜᱮᱭᱟ᱾ ᱡᱟᱦᱟᱸᱭ ᱟᱹᱫᱤᱵᱟᱹᱥᱤ ᱥᱚᱢᱟᱡᱽ ᱮ ᱦᱤᱨᱠᱟᱹᱣᱟᱜ ᱠᱟᱱ ᱛᱟᱦᱮᱸ ᱠᱟᱱᱟ, ᱟᱹᱫᱤᱵᱟᱹᱥᱤ ᱢᱮᱱᱛᱮ ᱵᱟᱭ ᱞᱮᱠᱷᱟᱜ ᱠᱟᱱ ᱛᱟᱦᱮᱸ ᱠᱟᱱᱟ, ᱟᱡ ᱨᱮ ᱟᱹᱫᱤᱵᱟᱹᱥᱤ ᱞᱮᱠᱷᱟ ᱨᱮ ᱞᱟᱡᱟᱜ ᱠᱟᱱ ᱛᱟᱦᱮᱸ ᱠᱟᱱᱟ, ᱟᱨ ᱚᱱᱟᱛᱮ ᱩᱱᱤ ᱠᱩᱲᱢᱤ ᱥᱚᱢᱟᱡᱽ ᱟᱹᱫᱤᱵᱟᱹᱥᱤ ᱠᱷᱚᱱ ᱟᱹᱰᱤ ᱥᱟᱺᱜᱤᱧ ᱥᱟᱦᱟᱨᱮ ᱛᱟᱦᱮᱱ ᱠᱟᱱ ᱛᱟᱦᱮᱸ ᱠᱟᱱᱟ ᱥᱮ ᱩᱱᱤ ᱫᱚ ᱵᱟঙᱟᱞᱤ ᱞᱮᱠᱷᱟᱜ ᱠᱟᱱ ᱛᱟᱦᱮᱸ ᱠᱟᱱᱟ᱾ ᱩᱱᱨᱮ ᱵᱷᱟᱨᱚᱛ ᱥᱚᱨᱠᱟᱨ ᱥᱟᱶᱛᱮ ᱤᱥᱴ ᱤᱱᱰᱤᱭᱟ ᱠᱳᱢᱯᱟᱱᱤ ᱥᱚᱨᱠᱟᱨ ᱦᱚᱸ ᱱᱩᱠᱩ ᱠᱩᱲᱢᱤ ᱥᱚᱢᱟᱡᱽ ᱚᱱᱟ ᱟᱹᱫᱤᱵᱟᱹᱥᱤ ᱠᱷᱚᱱ ᱮ ᱪᱷᱩᱰᱟᱹᱨ ᱩᱛᱟᱹᱨ ᱠᱮᱫ ᱠᱚᱣᱟ᱾ ᱟᱨ ᱯᱟᱨᱚᱢᱮᱱ ᱠᱚᱭᱮᱠ ᱫᱚᱥᱚᱠ ᱯᱟᱨᱚᱢᱮᱱ ᱠᱷᱟᱱ ᱡᱚᱠᱷᱚᱱ ᱠᱚ ᱧᱮᱞ ᱠᱮᱫᱟ ᱡᱮ ᱟᱹᱫᱤᱵᱟᱹᱥᱤ ᱥᱚᱢᱟᱡᱽ ᱨᱮ ᱛᱟᱦᱮᱸ ᱞᱮᱱᱠᱷᱟᱱ ᱟᱭᱢᱟ ᱞᱮᱠᱟᱱ ᱥᱩᱡᱳᱜᱽ ᱥᱩᱵᱤᱫᱷᱟ ᱧᱟᱢᱚᱜ ᱠᱟᱱᱟ, ᱛᱚᱵᱮ ᱩᱱ ᱥᱚᱢᱚᱭ ᱠᱩᱲᱢᱤ ᱥᱚᱢᱟᱡᱽ ᱱᱤᱛᱚᱜ ᱡᱟᱦᱟᱸ ᱠᱚ ᱧᱮᱞᱮᱫ ᱠᱟᱱᱟ ᱡᱮ ᱟᱭᱢᱟ ᱥᱩᱡᱳᱜᱽ ᱥᱩᱵᱤᱫᱷᱟ ᱧᱟᱢᱚᱜ ᱠᱟᱱᱟ, ᱛᱚᱵᱮ ᱩᱱᱠᱩ ᱱᱤᱛᱚᱜ ᱠᱚ ᱨᱤᱠᱟᱹᱭᱮᱫ ᱠᱟᱱᱟ, ᱪᱚᱞᱚ ᱛᱚᱵᱮ ᱟᱵᱚ ᱟᱹᱫᱤᱵᱟᱹᱥᱤ ᱥᱚᱢᱟᱡᱽ ᱛᱮᱵᱚᱱ ᱨᱩᱣᱟᱹᱲ ᱞᱮᱱ ᱜᱮ᱾ ᱛᱟᱦᱞᱮ ᱟᱵᱚ ᱦᱚᱸ ᱚᱱᱟ ᱠᱚ ᱥᱩᱡᱳᱜᱽ ᱥᱩᱵᱤᱫᱷᱟ ᱵᱚᱱ ᱧᱟᱢᱟ, ᱪᱟᱹᱠᱨᱤ ᱵᱟᱹᱠᱨᱤ ᱫᱤᱠ ᱫᱤᱭᱮ, ᱠᱳᱴᱟ ᱨᱮᱱᱟᱜ ᱥᱩᱵᱤᱫᱷᱟ, ᱡᱚᱛᱚ ᱞᱮᱠᱟᱱ ᱟᱨᱦᱚᱸ ᱟᱭᱢᱟ ᱞᱮᱠᱟᱱ ᱥᱩᱵᱤᱫᱷᱟ ᱢᱮᱱᱟᱜᱼᱟ, ᱚᱱᱟ ᱥᱩᱵᱤᱫᱷᱟ ᱵᱚᱱ ᱧᱟᱢᱟ᱾ ᱚᱱᱟ ᱛᱮᱠᱚ ᱢᱮᱱ ᱠᱮᱫᱟ, ᱪᱚᱞᱚ ᱛᱚᱵᱮ ᱵᱚᱱ ᱨᱩᱣᱟᱹᱲ ᱞᱮᱱ ᱜᱮ ᱟᱹᱫᱤᱵᱟᱹᱥᱤ ᱥᱚᱢᱟᱡᱽ ᱛᱮ, ᱡᱟᱦᱟᱸ ᱫᱚ ᱡᱟᱞ ᱪᱟᱴᱟᱜ ᱟᱨ ᱞᱮᱵᱲᱟ ᱦᱚᱲ ᱞᱮᱠᱟ ᱦᱟᱱᱛᱮ ᱵᱟᱭ ᱧᱟᱢ ᱞᱮᱱᱠᱷᱟᱱ ᱱᱚᱱᱛᱮ ᱟᱵᱟᱨ ᱟᱹᱫᱤᱵᱟᱹᱥᱤ ᱥᱮᱱ ᱠᱳᱴᱟ ᱨᱮᱱᱟᱜ ᱦᱟᱢᱮᱴ ᱨᱮᱱᱟᱜ ᱮ ᱪᱮᱥᱴᱟᱭᱮᱫ ᱠᱟᱱᱟ᱾ ᱟᱨ ᱱᱤᱛᱚᱜ ᱥᱚᱨᱠᱟᱨ ᱟᱹᱫᱤᱵᱟᱹᱥᱤ ᱠᱚ ᱱᱩᱠᱩ ᱵᱟᱭ ᱞᱮᱠᱷᱟ ᱠᱚ ᱞᱟᱹᱜᱤᱫ ᱛᱮ ᱵᱟᱭ ᱢᱟᱱᱟᱣᱮᱫ ᱠᱟᱱᱟ᱾ ᱟᱨ ᱵᱟᱹᱠᱤ ᱫᱚ ᱵᱚᱨᱛᱚᱢᱟᱱ ᱠᱟᱱᱟ, ᱡᱟᱦᱟᱸ ᱫᱚ ᱱᱤᱛᱚᱜ ᱠᱩᱲᱢᱤ ᱥᱚᱢᱟᱡᱽ ᱨᱟᱦᱟ ᱨᱮᱞ ᱚᱵᱚᱨᱳᱫᱷ ᱠᱚ ᱞᱟᱜᱟᱣᱮᱫ ᱠᱟᱱ ᱟᱨ ᱱᱤᱛᱚᱜ ᱦᱟᱹᱵᱤᱡ ᱛᱮ 60 ᱫᱤᱱ ᱯᱟᱨᱚᱢᱚᱜ ᱛᱮ ᱪᱟᱞᱟᱜ ᱠᱟᱱᱟ, ᱥᱮ 60 ᱫᱤᱱ ᱫᱚ ᱵᱟᱝ, 60 ᱜᱷᱚᱱᱴᱟ ᱯᱟᱨᱚᱢᱚᱜ ᱛᱮ ᱪᱟᱞᱟᱜ ᱠᱟᱱᱟ᱾ ᱢᱮᱱᱠᱷᱟᱱ ᱱᱤᱛ ᱦᱚᱸ ᱱᱩᱠᱩ ᱚᱠᱟ ᱥᱚᱨᱠᱟᱨ ᱦᱚᱸ ᱵᱟᱭ ᱢᱟᱱᱟᱣ ᱵᱟᱛᱟᱣ ᱟᱠᱟᱫ ᱠᱚᱣᱟ ᱡᱮ ᱩᱱᱠᱩ ᱫᱚ ᱟᱹᱫᱤᱵᱟᱹᱥᱤ ᱢᱮᱱᱛᱮᱧ ᱞᱮᱠᱷᱟ ᱠᱚᱣᱟ ᱢᱮᱱᱛᱮ᱾ ᱟᱨ ᱱᱤᱛᱚᱜ ᱡᱟᱦᱟᱸ ᱟᱹᱫᱤᱵᱟᱹᱥᱤ ᱥᱚᱢᱟᱡᱽ ᱨᱮ ᱦᱚᱲ ᱦᱚᱯᱚᱱ ᱢᱮᱱᱟᱜ ᱵᱚᱱᱟ, ᱡᱟᱦᱟᱸᱭ ᱫᱚ ᱡᱟᱦᱟᱸ ᱛᱤᱱᱟᱹᱜ ᱜᱮ ᱥᱩᱡᱳᱜᱽ ᱥᱩᱵᱤᱫᱷᱟ ᱵᱚᱱ ᱧᱟᱢᱮᱫ ᱠᱟᱱᱟ, ᱱᱩᱠᱩ ᱠᱚ ᱵᱚᱞᱚ ᱞᱮᱱᱠᱷᱟᱱ ᱟᱵᱚ ᱡᱟᱦᱟᱸ ᱛᱤᱱᱟᱹᱜ ᱜᱟᱱ ᱱᱟᱪᱟᱨ ᱢᱮᱱᱟᱜ ᱠᱚᱣᱟ, ᱚᱱᱟ ᱠᱷᱚᱱ ᱟᱨᱦᱚᱸ ᱵᱟᱹᱲᱛᱤ ᱵᱚᱱ ᱱᱟᱪᱟᱨᱚᱜ ᱠᱟᱱᱟ᱾ ᱵᱟᱹᱠᱤᱴᱟ ᱫᱚ ᱟᱢᱟᱜ ᱚᱯᱤᱱᱤᱭᱚᱱ ᱢᱮᱱᱟᱜᱼᱟ, ᱞᱟᱛᱟᱨ ᱨᱮ ᱠᱚᱢᱮᱱᱴ ᱵᱚᱠᱥ ᱨᱮ ᱟᱢ ᱠᱚᱢᱮᱱᱴ ᱮᱢ ᱢᱮ, ᱟᱢᱟᱜ ᱚᱯᱤᱱᱤᱭᱚᱱ ᱮᱢ ᱮᱠᱟᱞ ᱜᱮ ᱵᱟᱹᱲᱛᱤ ᱡᱟᱹᱨᱩᱲ ᱠᱟᱱ ᱜᱮᱭᱟ᱾ ᱢᱟ ᱛᱚᱵᱮ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱭ ᱦᱤᱱᱫ᱾